ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱢᱟᱱᱚᱛᱟᱱ ᱜᱚᱢᱠᱮ ᱡᱟᱦᱟᱸᱭ ᱯᱮ ᱧᱮᱞ ᱞᱮ ᱠᱟᱱᱟ, ᱱᱩᱭ ᱫᱚ ᱟᱭᱢᱟ ᱦᱚᱲ ᱜᱮᱵᱚᱱ ᱪᱤᱱᱦᱟᱹᱣᱮᱭᱟ, ᱢᱟᱱᱚᱛᱟᱱ ᱞᱚᱵᱟᱱ ᱦᱟᱸᱥᱫᱟ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱡᱚᱦᱟᱨ ᱜᱮ, ᱡᱚᱦᱟᱨ᱾ ᱜᱚᱢᱠᱮ, ᱧᱮᱞᱚᱜ ᱠᱟᱱᱟ ᱫᱤᱥᱚᱢ ᱟᱹᱫᱤᱵᱟᱹᱥᱤ ᱜᱟᱶᱛᱟᱣᱟᱜ ᱠᱩᱨᱩᱢᱩᱴᱩ ᱛᱮ ᱦᱤᱡᱩᱜ ᱠᱟᱱ ᱱᱚᱵᱷᱮᱢᱵᱚᱨ ᱪᱟᱸᱫᱚ ᱨᱮᱱᱟᱜ 9 ᱟᱨ 10 ᱛᱟᱹᱨᱤᱠᱷ ᱨᱮ ᱵᱤᱨᱵᱷᱩᱢ ᱨᱮ ᱢᱤᱫᱴᱮᱱ ᱦᱮᱞᱢᱮᱞ ᱦᱩᱭᱩᱜ ᱠᱟᱱᱟ, ᱡᱟᱦᱟᱸ ᱫᱚ ᱯᱩᱱ ᱫᱷᱟᱣ ᱨᱮᱱᱟᱜ ᱦᱮᱞᱢᱮᱞ, ᱚᱱᱟ ᱫᱚ ᱵᱤᱨᱵᱷᱩᱢ ᱨᱮ ᱦᱩᱭᱩᱜ ᱠᱟᱱᱟ᱾ ᱟᱫᱚ ᱱᱚᱣᱟ ᱤᱫᱤ ᱠᱟᱛᱮ ᱢᱮᱱ ᱞᱮᱠᱷᱟᱱ ᱫᱚ ᱪᱮᱫ ᱦᱚᱛᱮᱡ ᱛᱮ ᱱᱚᱣᱟ ᱦᱮᱞᱢᱮᱞ ᱟᱨ ᱪᱮᱫᱟᱜ ᱜᱮ ᱵᱟᱯᱮ ᱥᱟᱯᱲᱟᱣ ᱠᱮᱫ ᱛᱟᱵᱚᱱᱟ? ᱱᱚᱣᱟ ᱦᱮᱞᱢᱮᱞ ᱫᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱡᱟᱦᱟᱸ ᱚᱠᱛᱚ ᱨᱮ ᱜᱚᱴᱷᱚᱱ ᱦᱩᱭ ᱞᱮᱱᱟ, ᱤᱱᱟᱹ ᱚᱠᱛᱚ ᱨᱮᱜᱮ ᱞᱟᱹᱭ ᱦᱩᱭ ᱞᱮᱱᱟ ᱡᱮ ᱫᱤᱥᱚᱢ ᱟᱹᱫᱤᱵᱟᱹᱥᱤ ᱜᱟᱶᱛᱟ ᱫᱚ ᱱᱚᱜᱼᱚ ᱱᱚᱝᱠᱟ ᱥᱮᱨᱢᱟ ᱯᱩᱨᱟᱹᱣ ᱡᱟᱦᱟᱸ ᱢᱤᱫᱩᱱ, ᱦᱮᱞᱢᱮᱞ ᱠᱚ, ᱱᱚᱜᱼᱚ ᱱᱚᱣᱟ ᱠᱚᱭ ᱠᱚᱨᱟᱣ ᱤᱫᱤᱭᱟ᱾ ᱟᱫᱚ ᱯᱳᱭᱞᱳ ᱨᱮ ᱱᱚᱜᱼᱚ ᱱᱚᱣᱟ ᱦᱮᱞᱢᱮᱞ ᱛᱟᱞᱟᱛᱮ ᱫᱤᱥᱚᱢ ᱟᱹᱫᱤᱵᱟᱹᱥᱤ ᱜᱟᱶᱛᱟ, ᱡᱟᱦᱟᱸ ᱫᱚ ᱵᱤᱨᱵᱷᱩᱢ, ᱯᱚᱥᱪᱤᱢ ᱵᱚᱨᱫᱷᱚᱢᱟᱱ, ᱵᱟᱸᱠᱩᱲᱟ, ᱯᱩᱨᱩᱞᱤᱭᱟᱹ, ᱱᱚᱜᱼᱚ ᱱᱚᱝᱠᱟᱱ ᱮᱢᱟᱱ ᱡᱮᱞᱟ ᱠᱚ ᱥᱚᱸᱜᱮ ᱠᱟᱛᱮ ᱱᱚᱣᱟ ᱦᱮᱞᱢᱮᱞ ᱫᱚ ᱦᱩᱭ ᱞᱮᱱᱟ᱾ ᱱᱚᱣᱟ ᱫᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱱᱚᱱᱤ ᱵᱷᱚᱵᱚᱱ ᱨᱮ᱾ ᱟᱨ ᱫᱚᱥᱟᱨ ᱫᱚ ᱦᱩᱭ ᱞᱮᱱᱟ ᱫᱩᱨᱜᱟᱯᱩᱨ ᱨᱮ, ᱟᱨ ᱛᱮᱥᱟᱨ ᱫᱚ ᱦᱩᱭ ᱞᱮᱱᱟ ᱵᱟᱸᱠᱩᱲᱟ ᱨᱮ᱾ ᱟᱫᱚ ᱱᱤᱭᱟᱹ ᱫᱚ ᱦᱩᱭᱩᱜ ᱠᱟᱱᱟ, ᱢᱟᱱᱮ, ᱯᱩᱱ ᱫᱷᱟᱣ ᱨᱮᱱᱟᱜ ᱦᱩᱭᱩᱜ ᱠᱟᱱᱟ ᱦᱮᱞᱢᱮᱞ ᱫᱚ ᱦᱩᱭᱩᱜ ᱠᱟᱱᱟ, ᱚᱱᱟ ᱫᱚ ᱵᱤᱨᱵᱷᱩᱢ ᱡᱮᱞᱟ ᱨᱮ᱾ ᱟᱫᱚ ᱱᱮᱜᱼᱮ ᱱᱤᱭᱟᱹ ᱦᱮᱞᱢᱮᱞ ᱫᱚ ᱦᱩᱭᱩᱜ ᱠᱟᱱᱟ, ᱱᱚᱣᱟ ᱫᱚ ᱥᱟᱝᱜᱚᱴᱷᱚᱱᱤᱠ ᱢᱤᱫᱴᱟᱝ ᱩᱭᱦᱟᱹᱨ ᱵᱷᱟᱵᱽᱱᱟ, ᱡᱮ ᱱᱮᱜᱼᱮ ᱡᱮ ᱦᱩᱭᱩᱜ ᱠᱟᱱᱟ ᱢᱤᱫ ᱥᱮᱨᱢᱟ ᱫᱷᱟᱹᱵᱤᱡ ᱡᱮ ᱟᱵᱚ ᱨᱟᱡᱽᱡᱚ ᱨᱮ ᱥᱮ ᱟᱵᱚ ᱫᱤᱥᱚᱢ ᱨᱮ ᱡᱟᱦᱟᱸ ᱠᱚ ᱜᱷᱚᱴᱚᱱᱟ ᱠᱚ ᱜᱷᱚᱴᱟᱜ ᱠᱟᱱᱟ, ᱡᱟᱦᱟᱸ ᱜᱷᱚᱴᱚᱱᱟ ᱠᱚ ᱞᱟᱹᱜᱤᱫ ᱛᱮ ᱫᱤᱥᱚᱢ ᱟᱹᱫᱤᱵᱟᱹᱥᱤ ᱜᱟᱶᱛᱟ ᱛᱮᱭᱟᱨ ᱟᱠᱟᱱᱟ, ᱱᱚᱜᱼᱚ ᱱᱚᱣᱟ ᱠᱚ ᱡᱟᱦᱟᱸ ᱟᱹᱫᱤᱵᱟᱹᱥᱤ ᱵᱤᱨᱳᱫᱷ ᱨᱮ, ᱛᱚ ᱱᱚᱜᱼᱚ ᱱᱚᱣᱟ ᱠᱚ ᱛᱤᱱᱟᱹᱜ ᱜᱟᱱᱮ ᱡᱟᱸᱜᱮ ᱫᱟᱨᱟᱢ ᱟᱠᱟᱫᱟ, ᱥᱮ ᱛᱤᱱᱟᱹᱜ ᱜᱟᱱ ᱥᱟᱱᱛᱟᱲ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱟᱠᱟᱫᱟ, ᱟᱨ ᱫᱤᱥᱚᱢ ᱟᱹᱫᱤᱵᱟᱹᱥᱤ ᱜᱟᱶᱛᱟ ᱨᱮᱱ ᱛᱤᱱᱟᱹᱜ ᱜᱟᱱ ᱥᱩᱥᱟᱹᱨᱤᱭᱟᱹ ᱠᱚ ᱵᱟᱹᱲᱛᱤ ᱟᱠᱟᱱᱟ ᱥᱮ ᱠᱚ ᱠᱚᱢ ᱟᱠᱟᱱᱟ, ᱥᱚᱢᱚᱨᱛᱷᱚᱠ ᱠᱚ, ᱱᱚᱜᱼᱚ ᱱᱚᱣᱟ ᱠᱚ ᱛᱩᱞᱟᱹᱡᱚᱠᱷᱟ, ᱟᱨ ᱚᱠᱟ ᱠᱟᱹᱢᱤ ᱵᱟᱹᱲᱤᱡ ᱟᱠᱟᱱᱟ ᱥᱮ ᱚᱠᱟ ᱠᱟᱹᱢᱤ ᱴᱷᱤᱠ ᱟᱠᱟᱱᱟ, ᱥᱟᱯᱷᱚᱞᱞᱚ ᱧᱟᱢ ᱟᱠᱟᱱᱟ, ᱱᱚᱜᱼᱚ ᱱᱚᱣᱟ ᱠᱚ ᱛᱩᱞᱟᱹᱡᱚᱠᱷᱟ ᱞᱟᱹᱜᱤᱫ ᱜᱮ ᱱᱚᱜᱼᱚ ᱱᱚᱣᱟ ᱦᱮᱞᱢᱮᱞ ᱫᱚ ᱦᱩᱭᱩᱜ ᱠᱟᱱᱟ᱾ ᱮᱠᱟᱞ, ᱜᱚᱢᱠᱮ, ᱱᱚᱜᱼᱚ ᱱᱚᱣᱟ ᱦᱮᱞᱢᱮᱞ ᱨᱮ ᱡᱟᱦᱟᱸ ᱥᱟᱝᱜᱚᱴᱷᱚᱱᱤᱠ ᱡᱟᱦᱟᱸ ᱵᱚᱰᱤ ᱠᱚ ᱢᱮᱱᱟᱜ ᱛᱟᱯᱮᱭᱟ, ᱱᱚᱣᱟ ᱠᱚ ᱠᱤ ᱟᱹᱨᱩ ᱯᱷᱮᱨᱟᱣ ᱦᱩᱭᱩᱜᱼᱟ, ᱥᱮ ᱚᱱᱟ ᱠᱚᱜᱮ ᱡᱟᱦᱟᱸ ᱠᱚ ᱢᱮᱱ ᱠᱮᱜᱼᱟ ᱦᱟᱸᱜ, ᱚᱱᱮ ᱚᱱᱟ ᱠᱟᱹᱢᱤ ᱠᱚᱜᱮ ᱯᱚᱨᱡᱟᱞᱳᱪᱚᱱᱟ ᱦᱩᱭᱩᱜᱼᱟ? ᱵᱟᱝ, ᱱᱚᱣᱟ ᱦᱩᱭᱩᱜ ᱠᱟᱱᱟ ᱡᱟᱦᱟᱸ ᱤᱱᱟᱹ ᱚᱠᱛᱚ ᱨᱮ ᱦᱩᱭᱩᱜ ᱠᱟᱱᱟ ᱯᱚᱱᱚᱛ ᱠᱚᱢᱤᱴᱤ, ᱡᱟᱦᱟᱸ ᱨᱟᱡᱽᱡᱚ ᱠᱚᱢᱤᱴᱤ ᱵᱚᱱ ᱞᱟᱹᱭᱫᱟ, ᱱᱚᱜᱼᱚ ᱱᱚᱣᱟ ᱨᱟᱡᱽᱡᱚ ᱠᱚᱢᱤᱴᱤ ᱡᱟᱦᱟᱸ ᱛᱮᱭᱟᱨ ᱦᱩᱭ ᱠᱟᱱᱟ ᱤᱱᱟᱹ ᱚᱠᱛᱚ ᱨᱮ, ᱟᱫᱚ ᱱᱚᱜᱼᱚ ᱱᱚᱣᱟ ᱨᱟᱡᱽᱡᱚ ᱠᱚᱢᱤᱴᱤ ᱟᱨᱚ ᱟᱹᱨᱩ ᱯᱷᱮᱨᱟᱣ ᱦᱩᱭᱩᱜᱼᱟ ᱱᱟᱣᱟᱛᱮ᱾ ᱱᱟᱣᱟᱛᱮ ᱦᱚᱭᱛᱳ ᱨᱟᱡᱽᱡᱚ ᱠᱚᱢᱤᱴᱤ ᱨᱮᱱ ᱢᱮᱢᱵᱟᱨ ᱠᱚ ᱱᱤᱨᱵᱟᱪᱤᱛᱚᱜᱼᱟ, ᱟᱨ ᱡᱟᱦᱟᱸᱭ ᱯᱚᱫᱟᱫᱷᱤᱠᱟᱨ ᱡᱟᱭᱜᱟ ᱨᱮ ᱦᱮᱱᱟᱜ ᱠᱚᱣᱟ, ᱥᱚᱢᱯᱟᱫᱚᱠ, ᱥᱚᱵᱷᱟᱯᱚᱛᱤ, ᱟᱨᱚ ᱡᱟᱦᱟᱸᱭ ᱠᱚᱱᱵᱷᱮᱱᱟᱨ ᱠᱚ, ᱠᱮᱥᱤᱭᱟᱨ ᱠᱚ, ᱱᱚᱜᱼᱚ ᱱᱚᱝᱠᱟ ᱡᱟᱦᱟᱸ ᱠᱚ ᱯᱚᱫᱽ ᱦᱮᱱᱟᱜᱼᱟ, ᱱᱚᱜᱼᱚ ᱱᱚᱣᱟ ᱯᱚᱫᱽ ᱠᱚᱨᱮ ᱟᱨᱚ ᱱᱟᱣᱟ ᱠᱟᱨᱛᱮ ᱦᱩᱭᱩᱜ ᱠᱟᱱᱟ ᱟᱹᱨᱩ ᱨᱩᱣᱟᱹᱲ ᱠᱟᱛᱮ ᱜᱚᱴᱷᱚᱱ ᱦᱩᱭᱩᱜᱼᱟ᱾ ᱱᱤᱛ ᱫᱷᱟᱹᱨᱤᱡ ᱛᱮ ᱱᱚᱣᱟ ᱢᱟ ᱦᱟᱸᱜ 4 ᱥᱮᱨᱢᱟ ᱨᱮᱱᱟᱜ ᱥᱮ ᱯᱩᱱ ᱫᱷᱟᱣ ᱨᱮᱱᱟᱜ ᱱᱚᱣᱟ ᱦᱮᱞᱢᱮᱞ ᱠᱟᱱᱟ᱾ ᱱᱤᱛ ᱫᱷᱟᱹᱨᱤᱡ ᱛᱮ ᱫᱤᱥᱚᱢ ᱟᱹᱫᱤᱵᱟᱹᱥᱤ ᱜᱟᱶᱛᱟ ᱟᱭᱟᱜ ᱥᱚᱝᱜᱚᱴᱷᱚᱱ ᱥᱮ ᱜᱟᱶᱛᱟ ᱛᱤᱱᱟᱹᱜ ᱜᱟᱱᱮ ᱯᱟᱥᱱᱟᱣ ᱫᱟᱲᱮ ᱠᱟᱣᱫᱟ ᱟᱨ ᱪᱮᱫ ᱠᱚᱜᱮ ᱵᱟᱭ ᱠᱟᱹᱢᱤᱭᱮᱫ? ᱫᱤᱥᱚᱢ ᱟᱹᱫᱤᱵᱟᱹᱥᱤ ᱜᱟᱶᱛᱟ ᱫᱚ ᱦᱩᱭᱩᱜ ᱠᱟᱱᱟ ᱢᱤᱫᱴᱟᱝ ᱚᱨᱟᱡᱽᱱᱳᱭᱛᱤᱠ ᱥᱚᱝᱜᱚᱴᱷᱚᱱ᱾ ᱱᱚᱣᱟ ᱫᱚ ᱦᱩᱭᱩᱜ ᱠᱟᱱᱟ ᱚᱠᱟ ᱨᱟᱡᱽᱟᱹᱨᱤ ᱥᱟᱝ ᱦᱚᱸ ᱡᱚᱯᱲᱟᱣ ᱵᱟᱝ ᱛᱟᱦᱮᱱᱟ, ᱵᱟᱝ ᱛᱨᱤᱱᱚᱢᱩᱞ, ᱵᱟᱝ ᱵᱤᱡᱮᱯᱤ, ᱵᱟᱝ ᱥᱤᱯᱤᱮᱢ, ᱡᱟᱦᱟᱸ ᱛᱤᱱᱟᱹᱜ ᱦᱩᱭᱩᱜ ᱠᱟᱱᱟ ᱫᱤᱥᱚᱢ ᱨᱮ ᱨᱟᱡᱽᱟᱹᱨᱤ ᱫᱚᱞ ᱦᱮᱱᱟᱜ ᱠᱚᱣᱟ, ᱥᱟᱱᱟᱢ ᱨᱟᱡᱽᱟᱹᱨᱤ ᱫᱚᱞ ᱨᱮᱱ ᱜᱮ ᱥᱚᱢᱚᱨᱛᱷᱚᱠ ᱫᱚᱨᱚᱫᱤ ᱱᱩᱠᱩ ᱦᱮᱱᱟᱜ ᱠᱚᱣᱟ, ᱢᱮᱱᱠᱷᱟᱱ ᱱᱚᱣᱟ ᱜᱟᱶᱛᱟ ᱚᱱᱛᱚᱨᱵᱷᱩᱠᱛᱚ ᱡᱟᱦᱟᱸᱭ ᱠᱚ ᱱᱮᱛᱨᱤᱛᱵᱚ ᱠᱚ ᱦᱮᱱᱟᱜ ᱠᱚᱣᱟ, ᱥᱟᱱᱟᱢ ᱠᱚᱜᱮ ᱦᱩᱭᱩᱜ ᱠᱟᱱᱟ ᱚᱨᱟᱡᱽᱱᱳᱭᱛᱤᱠ ᱵᱷᱟᱵᱽ ᱛᱮᱜᱮ ᱠᱚ ᱠᱟᱹᱢᱤ ᱠᱟᱱᱟ᱾ ᱟᱫᱚ ᱱᱚᱜᱼᱚ ᱱᱚᱣᱟ ᱚᱨᱟᱡᱽᱱᱳᱭᱛᱤᱠ ᱵᱷᱟᱵᱽᱛᱮ ᱡᱟᱦᱟᱸ ᱠᱟᱹᱢᱤ ᱦᱩᱭᱩᱜ ᱠᱟᱱᱟ, ᱱᱚᱜᱼᱚ ᱱᱚᱣᱟ ᱛᱟᱞᱟᱛᱮ ᱢᱟᱲᱟᱝ ᱛᱮ ᱧᱮᱞ ᱟᱠᱟᱱᱟ ᱡᱮ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱟᱨ ᱵᱤᱨᱵᱷᱩᱢ ᱟᱨ ᱯᱩᱨᱵᱚ ᱵᱚᱨᱫᱷᱚᱢᱟᱱ, ᱱᱮᱜᱼᱮ ᱱᱤᱭᱟᱹ ᱡᱟᱭᱜᱟ ᱨᱮᱜᱮ ᱜᱟᱶᱛᱟ ᱥᱤᱢᱟᱵᱚᱫᱽᱫᱷᱚᱛᱟ ᱫᱚ ᱛᱟᱦᱮᱸ ᱠᱟᱱᱟ᱾ ᱛᱚ ᱱᱤᱛᱚᱜ ᱫᱚ ᱧᱮᱞᱚᱜᱚᱜ ᱠᱟᱱᱟ ᱡᱮ ᱜᱟᱶᱛᱟ ᱵᱟᱸᱠᱩᱲᱟ ᱡᱮᱞᱟ, ᱯᱩᱨᱩᱞᱤᱭᱟᱹ ᱡᱮᱞᱟ ᱨᱮᱱᱟᱜ ᱵᱤᱵᱷᱤᱱᱱᱚ ᱵᱞᱚᱠ, ᱱᱚᱜᱼᱚ ᱱᱚᱣᱟ ᱮᱞᱟᱠᱟ ᱠᱚᱨᱮ ᱜᱟᱶᱛᱟ ᱵᱮᱨᱮᱫ ᱨᱟᱠᱟᱵ ᱠᱟᱱᱟ᱾ ᱥᱩᱫᱷᱩ ᱛᱟᱹᱭ ᱜᱮ ᱵᱟᱝ, ᱮᱴᱟᱜ ᱡᱟᱦᱟᱸ ᱨᱟᱡᱽᱡᱚ, ᱮᱴᱟᱜ ᱨᱟᱡᱽᱡᱚ ᱠᱚᱨᱮ ᱦᱚᱸ ᱢᱤᱫᱴᱟᱝ ᱵᱟᱨᱭᱟ ᱡᱮᱞᱟ ᱨᱮ ᱱᱚᱣᱟ ᱥᱚᱝᱜᱚᱴᱷᱚᱱ ᱨᱮᱱᱟᱜ ᱡᱟᱦᱟᱸ ᱠᱟᱹᱢᱤ ᱦᱚᱨᱟ, ᱚᱱᱟ ᱠᱟᱹᱢᱤ ᱦᱚᱨᱟ ᱠᱚ ᱪᱟᱞᱟᱜ ᱠᱟᱱᱟ, ᱡᱟᱛᱮ ᱟᱨᱚ ᱚᱸᱰᱮ ᱠᱷᱚᱡ ᱠᱚᱨᱢᱤ, ᱥᱚᱢᱚᱨᱛᱷᱚᱠ, ᱫᱚᱨᱚᱫᱤ ᱠᱚ ᱦᱤᱡᱩᱜ ᱢᱟ᱾ ᱡᱮᱢᱚᱱ ᱵᱷᱟᱵᱛᱮ ᱦᱩᱭᱩᱜ ᱠᱟᱱᱟ ᱡᱷᱟᱲᱠᱷᱚᱸᱰ ᱨᱟᱡᱽᱡᱚ ᱨᱮᱦᱚᱸ ᱢᱤᱫᱴᱟᱝ ᱵᱟᱨᱭᱟ ᱡᱮᱞᱟ ᱨᱮ ᱦᱩᱭᱩᱜ ᱠᱟᱱᱟ᱾ ᱚᱠᱟ ᱚᱠᱟ ᱠᱚ ᱵᱤᱥᱚᱭ ᱤᱫᱤ ᱠᱟᱛᱮ ᱫᱤᱥᱚᱢ ᱟᱹᱫᱤᱵᱟᱹᱥᱤ ᱜᱟᱶᱛᱟ ᱢᱩᱞᱚᱛᱚ ᱠᱟᱹᱢᱤ ᱠᱟᱱᱟᱭ ᱜᱚᱢᱠᱮ? ᱫᱤᱥᱚᱢ ᱟᱹᱫᱤᱵᱟᱹᱥᱤ ᱜᱟᱶᱛᱟ ᱫᱚᱭ ᱠᱟᱹᱢᱤ ᱠᱟᱱᱟ, ᱡᱟᱦᱟᱸᱴᱤᱡ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱵᱷᱤᱴᱟᱹ ᱡᱟᱭᱜᱟ, ᱦᱟᱥᱟ ᱡᱚᱢᱤ, ᱱᱚᱜᱼᱚ ᱱᱚᱣᱟ ᱡᱟᱭᱜᱟ ᱠᱷᱚᱱ ᱠᱚ ᱩᱪᱪᱷᱮᱫ ᱦᱚᱪᱚᱜ ᱠᱟᱱᱟ᱾ ᱱᱚᱜᱼᱚ ᱱᱚᱣᱟ ᱵᱤᱨᱳᱫᱷ ᱨᱮ ᱡᱟᱛᱮ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱦᱟᱥᱟ ᱡᱚᱢᱤ ᱡᱟᱭᱜᱟ ᱠᱚ ᱦᱮᱱᱟᱜᱼᱟ, ᱵᱷᱤᱴᱟᱹ ᱠᱚ ᱦᱮᱱᱟᱜᱼᱟ, ᱱᱚᱜᱼᱚ ᱱᱚᱣᱟ ᱡᱟᱭᱜᱟ ᱠᱷᱚᱱ ᱦᱩᱭᱩᱜ ᱠᱟᱱᱟ ᱟᱞᱚ ᱠᱚ ᱩᱪᱪᱷᱮᱫ ᱫᱟᱲᱮᱭᱟᱠᱚ ᱢᱟ, ᱡᱮᱢᱚᱱ ᱵᱷᱟᱵᱛᱮ ᱱᱚᱣᱟᱭ ᱠᱟᱹᱢᱤ ᱠᱟᱱᱟ, ᱴᱷᱤᱠ ᱛᱮᱢᱚᱱ ᱵᱷᱟᱵ ᱛᱮᱜᱮ ᱟᱵᱚ ᱧᱮᱞᱚᱜᱚᱜ ᱠᱟᱱᱟ ᱥᱟᱱᱛᱟᱲ ᱟᱹᱫᱤᱵᱟᱹᱥᱤ ᱠᱚ, ᱵᱤᱥᱮᱥ ᱠᱚᱨᱮ ᱫᱩᱨᱜᱟᱯᱩᱨ, ᱟᱥᱟᱱᱥᱳᱞ, ᱚᱱᱟ ᱠᱚᱭᱞᱟ ᱵᱮᱞᱴ ᱮᱞᱟᱠᱟ ᱨᱮ ᱟᱭᱢᱟ ᱜᱮ ᱪᱟᱹᱠᱨᱤᱡᱤᱵᱤ ᱪᱚᱠᱨᱟᱱᱛᱚ ᱠᱟᱛᱮ ᱨᱟᱡᱽᱱᱳᱭᱛᱤᱠ ᱵᱷᱟᱵᱛᱮ ᱟᱠᱚᱣᱟᱜ ᱫᱟᱲᱮ ᱵᱮᱵᱚᱦᱟᱨ ᱠᱟᱛᱮ ᱟᱵᱚ ᱥᱟᱱᱛᱟᱲ ᱟᱹᱫᱤᱵᱟᱹᱥᱤ ᱠᱚ ᱡᱟᱦᱟᱱᱟᱜ ᱡᱩᱫᱤ ᱠᱚ ᱨᱚᱲ ᱫᱟ, ᱯᱨᱚᱛᱤᱵᱟᱫ ᱫᱟ ᱠᱚ, ᱟᱫᱚ ᱚᱱᱟ ᱪᱟᱹᱠᱨᱤ ᱡᱟᱭᱜᱟ ᱠᱷᱚᱱ ᱠᱚ ᱥᱟᱥᱯᱮᱱᱰ ᱮᱫ ᱠᱚᱣᱟ᱾ ᱛᱚ ᱱᱚᱣᱟ ᱵᱤᱨᱳᱫᱷ ᱨᱮᱦᱚᱸ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱫᱚᱭ ᱞᱟᱹᱲᱦᱟᱹᱭ ᱠᱟᱱᱟ᱾ ᱟᱨ ᱦᱩᱭᱩᱜ ᱠᱟᱱᱟ ᱪᱟᱹᱠᱨᱤ ᱨᱮ ᱯᱩᱱᱚᱨᱵᱚᱦᱟᱞ ᱦᱚᱪᱚᱭᱮᱫ ᱠᱚᱣᱟᱭ᱾ ᱟᱵᱚ ᱥᱟᱱᱛᱟᱲ ᱟᱹᱫᱤᱵᱟᱹᱥᱤ ᱠᱚ ᱱᱚᱜᱼᱚᱭ ᱦᱩᱭᱩᱜ ᱠᱟᱱᱟ ᱡᱟᱦᱟᱸ ᱥᱟᱱᱛᱟᱲᱤ ᱪᱤᱠᱤᱛᱮ, ᱚᱞ ᱪᱤᱠᱤᱛᱮ, ᱥᱟᱱᱛᱟᱲᱤ ᱯᱟᱹᱨᱥᱤ ᱛᱮ ᱡᱟᱦᱟᱸ ᱚᱞᱚᱜ ᱯᱟᱲᱦᱟᱣ, ᱟᱵᱚᱱᱟᱜ ᱟᱭᱢᱟ ᱡᱟᱭᱜᱟ ᱨᱮᱜᱮ ᱦᱳᱥᱴᱮᱞ ᱠᱚ ᱦᱮᱱᱟᱜᱼᱟ, ᱱᱚᱣᱟ ᱠᱚ ᱵᱚᱱᱫᱚ ᱪᱟᱵᱟ ᱟᱠᱟᱱᱟ᱾ ᱟᱫᱚ ᱱᱚᱜᱼᱚ ᱱᱚᱣᱟ ᱦᱳᱥᱴᱮᱞ ᱠᱚ ᱡᱟᱛᱮ ᱥᱚᱨᱠᱟᱨ ᱮ ᱠᱷᱩᱞᱟᱹᱣ ᱢᱟ, ᱱᱚᱜᱼᱚ ᱱᱚᱣᱟ ᱞᱟᱹᱜᱤᱫ ᱛᱮ ᱫᱷᱟᱨᱟᱵᱟᱦᱤᱠ ᱦᱩᱭᱩᱜ ᱠᱟᱱᱟ, ᱞᱟᱹᱲᱦᱟᱹᱭ ᱪᱟᱞᱟᱜ ᱠᱟᱱᱟ, ᱟᱱᱫᱳᱞᱚᱱ ᱪᱟᱞᱟᱜ ᱠᱟᱱᱟ᱾ ᱵᱮᱥ ᱠᱤᱪᱷᱩ ᱦᱳᱥᱴᱮᱞ ᱫᱚ ᱦᱩᱭᱩᱜ ᱠᱟᱱᱟ ᱜᱟᱶᱛᱟ ᱨᱮᱱ ᱡᱟᱦᱟᱸᱭ ᱦᱩᱭᱩᱜ ᱠᱟᱱᱟ ᱥᱩᱥᱟᱹᱨᱤᱭᱟᱹ ᱠᱚ, ᱱᱩᱠᱩ ᱠᱚ ᱧᱮᱞ ᱮᱫᱟ ᱡᱟᱛᱮ ᱦᱩᱭᱩᱜ ᱠᱟᱱᱟ ᱚᱱᱟ ᱟᱞᱚ ᱠᱳᱱᱳ ᱨᱚᱠᱚᱢ ᱟᱞᱚ ᱵᱚᱱᱫᱚᱜ ᱢᱟ, ᱥᱚᱨᱠᱟᱨᱤ ᱥᱟᱦᱟᱡᱽᱡᱚ ᱡᱟᱛᱮ ᱧᱟᱢᱚᱜ ᱢᱟ᱾ ᱱᱚᱣᱟ ᱞᱟᱹᱜᱤᱫ ᱛᱮ ᱰᱤᱮᱢ ᱴᱷᱮᱡ, ᱮᱥᱰᱤᱳ ᱴᱷᱮᱡ ᱡᱟᱦᱟᱸ ᱫᱚᱨᱵᱟᱨ, ᱱᱚᱜᱼᱚ ᱱᱚᱣᱟ ᱠᱟᱹᱢᱤ ᱠᱚᱠᱚ ᱠᱚᱨᱟᱣ ᱮᱫᱟ᱾ ᱴᱷᱤᱠ ᱚᱱᱠᱟ ᱜᱮ ᱟᱵᱚ ᱥᱟᱱᱛᱟᱲᱤ ᱯᱟᱹᱨᱥᱤ ᱛᱮ ᱚᱞᱪᱤᱠᱤ ᱛᱮ ᱡᱟᱛᱮ ᱦᱩᱭᱩᱜ ᱠᱟᱱᱟ ᱟᱵᱚᱣᱟᱜ ᱨᱟᱡᱽᱡᱚ ᱨᱮᱱᱟᱜ ᱥᱟᱱᱟᱢ ᱠᱚᱞᱮᱡᱽ ᱠᱷᱚᱱ ᱮᱦᱚᱵ ᱠᱟᱛᱮ ᱞᱟᱛᱟᱨ ᱫᱷᱟᱯ ᱨᱮ ᱡᱟᱦᱟᱸ ᱯᱨᱟᱛᱷᱚᱢᱤᱠ ᱥᱛᱚᱨ ᱠᱷᱚᱱ ᱚᱞᱪᱤᱠᱤ ᱛᱮ ᱚᱞᱚᱜ ᱯᱟᱲᱦᱟᱣ ᱡᱟᱛᱮ ᱠᱚᱨᱟᱣ ᱢᱟᱭ ᱥᱚᱨᱠᱟᱨ, ᱱᱚᱜᱼᱚ ᱱᱚᱣᱟ ᱵᱮᱵᱚᱥᱛᱷᱟᱯᱚᱱᱟᱭ ᱠᱚᱨᱟᱣ ᱢᱟ᱾ ᱥᱟᱱᱛᱟᱲᱤ ᱪᱤᱠᱤ ᱛᱮ ᱯᱟᱲᱦᱟᱣ ᱞᱟᱹᱜᱤᱫ ᱛᱮ ᱡᱟᱛᱮ ᱵᱳᱨᱰ ᱮ ᱜᱚᱴᱷᱚᱱ ᱢᱟ, ᱱᱚᱜᱼᱚ ᱱᱚᱣᱟ ᱞᱟᱹᱜᱤᱫ ᱛᱮ ᱞᱟᱹᱲᱦᱟᱹᱭ ᱦᱩᱭᱩᱜ ᱠᱟᱱᱟ᱾ ᱛᱚ ᱠᱤᱪᱷᱩ ᱫᱤᱱ ᱢᱟᱲᱟᱝ ᱨᱮᱜᱮ ᱟᱵᱚ ᱵᱚᱱ ᱧᱮᱞ ᱟᱠᱟᱫᱟ ᱨᱟᱱᱤᱜᱚᱸᱡᱽ ᱨᱮᱱᱟᱜ ᱴᱤᱴᱤᱵᱤ ᱠᱚᱞᱮᱡᱽ ᱨᱮ ᱯᱨᱟᱭ ᱫᱤᱨᱜᱷᱚ ᱦᱩᱭᱩᱜ ᱠᱟᱱᱟ 28 ᱫᱤᱱ ᱨᱤᱞᱮ ᱚᱱᱚᱥᱚᱱ ᱛᱟᱞᱟᱛᱮ ᱦᱩᱭᱩᱜ ᱠᱟᱱᱟ ᱞᱟᱹᱲᱦᱟᱹᱭ ᱪᱟᱞᱟᱣ ᱦᱩᱭ ᱠᱟᱱᱟ᱾ ᱛᱚ ᱱᱚᱜᱼᱚ ᱱᱚᱣᱟ ᱞᱟᱹᱲᱦᱟᱹᱭ ᱟᱹᱰᱤ ᱢᱟᱨᱟᱝ ᱞᱟᱹᱲᱦᱟᱹᱭ ᱠᱟᱱᱟ, ᱡᱟᱦᱟᱸ ᱫᱚ ᱦᱩᱭᱩᱜ ᱠᱟᱱᱟ ᱵᱷᱟᱨᱚᱛ ᱵᱚᱨᱥᱚ ᱨᱮᱜᱮ ᱵᱟᱝ, ᱡᱮ ᱜᱚᱴᱟ ᱫᱷᱟᱹᱨᱛᱤ ᱡᱟᱠᱟᱛ ᱨᱮᱜᱮ ᱥᱟᱱᱛᱟᱲ ᱟᱹᱫᱤᱵᱟᱹᱥᱤ ᱠᱚᱣᱟᱜ ᱠᱩᱨᱩᱢᱩᱴᱩ ᱛᱮ ᱥᱮ ᱱᱮᱛᱨᱤᱛᱵᱚ ᱛᱮ 28 ᱫᱤᱱ ᱢᱤᱫ ᱴᱟᱱᱟ ᱨᱤᱞᱮ ᱚᱱᱚᱥᱚᱱ ᱠᱟᱹᱢᱤ ᱦᱚᱨᱟ ᱠᱚ ᱪᱟᱞᱟᱣ ᱠᱟᱫᱟ, ᱱᱚᱝᱠᱟ ᱱᱚᱡᱤᱨ ᱫᱚ ᱵᱟᱹᱱᱩᱜᱼᱟ᱾ ᱟᱫᱚ ᱱᱚᱜᱼᱚ ᱱᱚᱣᱟ ᱛᱟᱞᱟᱛᱮ ᱢᱤᱫᱴᱮᱱ ᱡᱤᱱᱤᱥ ᱦᱩᱭ ᱠᱟᱱᱟ ᱡᱮ ᱨᱟᱡᱽᱡᱚ ᱥᱚᱨᱠᱟᱨ ᱩᱱᱤᱭᱟᱜ ᱴᱚᱱᱚᱠ ᱞᱟᱲᱟᱣ ᱫᱟᱲᱮ ᱟᱠᱟᱫᱟ᱾ ᱨᱟᱡᱽᱡᱚ ᱥᱚᱨᱠᱟᱨ ᱯᱟᱦᱴᱟ ᱠᱷᱚᱱ ᱥᱤᱫᱽᱫᱷᱟᱱᱛᱚ ᱠᱚ ᱦᱟᱛᱟᱣ ᱟᱠᱟᱫᱟ ᱡᱮ ᱵᱟᱝᱢᱟ ᱚᱱᱮ ᱴᱤᱰᱤᱯᱤ ᱠᱚᱞᱮᱡᱽ ᱨᱮ ᱫᱤᱥᱚᱢ ᱟᱹᱫᱤᱵᱟᱹᱥᱤ ᱜᱟᱶᱛᱟ ᱠᱩᱨᱩᱢᱩᱴᱩ ᱛᱮ ᱡᱟᱦᱟᱸ ᱞᱟᱹᱲᱦᱟᱹᱭ ᱪᱟᱞᱟᱜ ᱠᱟᱱᱟ, ᱛᱚ ᱱᱚᱜᱼᱚ ᱱᱚᱣᱟ ᱞᱟᱹᱲᱦᱟᱹᱭ ᱨᱮᱱᱟᱜ ᱢᱟᱱᱱᱚᱛᱟ ᱫᱚ ᱦᱩᱭᱩᱜ ᱠᱟᱱᱟ ᱥᱚᱨᱠᱟᱨᱮ ᱮᱢ ᱟᱠᱟᱫᱟ᱾ ᱚᱱᱟ ᱠᱚᱞᱮᱡᱽ ᱨᱮ ᱦᱩᱭᱩᱜ ᱠᱟᱱᱟ ᱥᱟᱱᱛᱟᱲᱤ ᱪᱤᱠᱤᱛᱮ ᱯᱟᱲᱦᱟᱣ ᱨᱮᱱᱟᱜ ᱡᱟᱦᱟᱸ ᱵᱮᱵᱚᱥᱛᱷᱟᱯᱚᱱᱟ, ᱚᱱᱟᱭ ᱠᱚᱨᱟᱣ ᱟᱠᱟᱫᱟ᱾ ᱱᱚᱜᱼᱚ ᱱᱚᱣᱟ ᱠᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟᱭ ᱞᱟᱹᱲᱦᱟᱹᱭ ᱫᱮ᱾ ᱱᱚᱣᱟ ᱥᱟᱶᱛᱮ ᱦᱩᱭᱩᱜ ᱠᱟᱱᱟ ᱟᱵᱚ ᱦᱩᱭᱩᱜ ᱠᱟᱱᱟ ᱡᱟᱦᱟᱸ ᱦᱩᱭᱩᱜ ᱠᱟᱱᱟ ᱥᱟᱢᱟᱡᱤᱠ ᱥᱚᱝᱜᱚᱴᱷᱚᱱ ᱠᱟᱱᱟ ᱵᱚ, ᱛᱚ ᱥᱟᱢᱟᱡᱤᱠ ᱥᱚᱝᱜᱚᱴᱷᱚᱱ ᱨᱮᱱᱟᱜ ᱟᱹᱰᱤ ᱫᱟᱭᱤᱛᱛᱚ ᱦᱮᱱᱟᱜ ᱛᱟᱵᱚᱱᱟ᱾ ᱟᱹᱰᱤ ᱡᱟᱭᱜᱟ ᱠᱷᱚᱱ ᱦᱩᱭᱩᱜ ᱠᱟᱱᱟ ᱵᱷᱤᱴᱟᱹ ᱢᱟᱹᱴᱤ ᱠᱷᱚᱱ ᱠᱚ ᱩᱪᱪᱷᱮᱫᱮᱫ ᱠᱚᱣᱟ, ᱚᱸᱰᱮ ᱫᱟᱹᱲ ᱪᱟᱞᱟᱜ ᱦᱩᱭᱩᱜ ᱠᱟᱱ ᱛᱟᱵᱚᱱᱟ᱾ ᱱᱮᱜᱼᱮ ᱱᱤᱭᱟᱹ ᱠᱟᱹᱢᱤ ᱦᱚᱨᱟ ᱠᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟᱭ ᱠᱚᱨᱟᱣ ᱮᱫᱟ᱾ ᱮᱠᱟᱞ ᱜᱚᱢᱠᱮ, ᱟᱹᱰᱤ ᱱᱟᱯᱟᱭ ᱠᱟᱹᱢᱤ ᱦᱚᱨᱟ ᱧᱮᱞᱚᱜ ᱠᱟᱱᱟ᱾ ᱡᱟᱦᱟᱸ ᱠᱚᱨᱮ ᱥᱟᱱᱛᱟᱲ ᱦᱚᱲ ᱠᱚ ᱥᱮ ᱟᱹᱫᱤᱵᱟᱹᱥᱤ ᱦᱚᱲ ᱠᱚ ᱮᱴᱠᱮᱴᱚᱬᱮ ᱨᱮᱠᱚ ᱯᱟᱲᱟᱜ ᱠᱟᱱᱟ, ᱚᱸᱰᱮ ᱜᱟᱶᱛᱟᱭ ᱛᱤᱸᱜᱩ ᱫᱟᱨᱟᱢᱚᱜ ᱠᱟᱱᱟ ᱟᱨ ᱚᱱᱟ ᱴᱮᱠᱟᱣ ᱫᱟᱨᱟᱢ ᱞᱟᱹᱜᱤᱫ ᱩᱱᱠᱩ ᱯᱟᱥᱮ ᱨᱮ ᱛᱤᱸᱜᱩ ᱠᱟᱱᱟᱭ᱾ ᱱᱚᱣᱟ ᱟᱹᱰᱤ ᱥᱟᱨᱦᱟᱣ ᱞᱮᱠᱟᱱᱟᱜ᱾ ᱢᱮᱱᱠᱷᱟᱱ ᱜᱚᱢᱠᱮ, ᱱᱚᱜᱼᱚᱭ ᱵᱟᱨ ᱵᱟᱨ ᱦᱟᱸᱜ ᱢᱤᱫᱴᱮᱱ ᱠᱟᱛᱷᱟ ᱢᱮᱱᱚᱜ ᱠᱟᱱᱟ ᱥᱮ ᱟᱭᱢᱟ ᱥᱚᱝᱜᱚᱴᱷᱚᱱ ᱜᱮ, ᱟᱭᱢᱟ ᱜᱚᱱᱚᱴᱷᱚᱱ ᱜᱮᱠᱚ ᱢᱮᱱᱮᱫ ᱛᱟᱵᱚᱱᱟ ᱡᱮ ᱟᱞᱮ ᱫᱚ ᱚᱨᱟᱡᱽᱱᱳᱭᱛᱤᱠ ᱥᱚᱝᱜᱚᱴᱷᱚᱱ ᱠᱟᱱᱟᱞᱮ᱾ ᱟᱫᱚ ᱨᱟᱡᱽᱱᱳᱭᱛᱤᱠ ᱫᱚ ᱟᱵᱚᱣᱟᱜ ᱚᱥᱩᱵᱤᱫᱷᱟ ᱚᱠᱟ ᱴᱷᱮᱱ ᱦᱩᱭᱩᱜ ᱠᱟᱱᱟ? ᱟᱵᱚ ᱪᱮᱫᱟᱜ ᱵᱟᱵᱚᱱ ᱨᱟᱡᱽᱱᱤᱛᱤᱭᱮᱫᱟ? ᱚᱛᱷᱚᱪᱚ ᱡᱟᱦᱟᱱᱟᱜ ᱜᱮ ᱧᱮᱞᱚᱜ ᱠᱟᱱᱟ, ᱱᱤᱨᱫᱷᱟᱨᱚᱱᱚᱜ ᱠᱟᱱᱟ, ᱡᱟᱦᱟᱸ ᱟᱵᱚᱣᱟᱜ ᱵᱷᱟᱜᱽᱜᱚ ᱱᱤᱨᱫᱷᱟᱨᱚᱱᱚᱜ ᱠᱟᱱᱟ ᱥᱮ ᱵᱷᱟᱨᱚᱛᱵᱚᱨᱥᱚ ᱨᱮᱱᱟᱜ ᱟᱹᱭᱤᱱ ᱠᱟᱹᱱᱩᱱ ᱠᱷᱚᱱᱟᱜ ᱥᱟᱱᱟᱢᱟᱜ ᱜᱮ ᱧᱮᱞᱚᱜ ᱠᱟᱱᱟ ᱡᱮ ᱨᱟᱡᱽᱱᱤᱛᱤ ᱫᱟᱨᱟ ᱛᱮᱜᱮ ᱱᱚᱣᱟ ᱯᱚᱨᱤᱪᱟᱞᱤᱛᱚᱜ ᱠᱟᱱᱟ᱾ ᱟᱵᱚ ᱨᱟᱡᱽᱱᱤᱛᱤ ᱪᱮᱫᱟᱜ ᱵᱟᱵᱚᱱ ᱨᱟᱡᱽᱱᱤᱛᱤᱭᱮᱫᱟ? ᱟᱫᱚ ᱨᱟᱡᱽᱱᱤᱛᱤ ᱛᱮ ᱟᱵᱚᱱᱟᱜ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱩᱛᱱᱟᱹᱣ ᱦᱩᱭᱩᱜᱼᱟ, ᱱᱚᱜᱼᱚ ᱱᱚᱣᱟ ᱠᱟᱛᱷᱟ ᱡᱟᱦᱟᱸᱭ ᱠᱚ ᱞᱟᱹᱭᱫᱟ᱾ ᱟᱫᱚ ᱱᱚᱜᱼᱚ ᱱᱚᱣᱟ ᱨᱮ ᱠᱟᱹᱴᱤᱡ ᱦᱩᱭᱩᱜ ᱠᱟᱱᱟ ᱵᱩᱡᱷᱟᱹᱣ ᱥᱮ ᱵᱟᱲᱟᱭ ᱫᱚᱨᱠᱟᱨ ᱛᱟᱵᱚ ᱡᱮ ᱦᱩᱭᱩᱜ ᱠᱟᱱᱟ ᱟᱵᱚᱨᱮᱱ ᱦᱟᱯᱲᱟᱢ ᱠᱚ, ᱟᱵᱚᱣᱟᱜ ᱫᱤᱥᱚᱢ ᱫᱚ ᱥᱟᱹᱫᱷᱤᱱ ᱟᱠᱟᱱᱟ 47 ᱥᱟᱞ ᱨᱮ, ᱟᱨ 52 ᱥᱟᱞ ᱨᱮ ᱯᱨᱚᱛᱷᱚᱢ ᱞᱳᱠᱥᱚᱵᱷᱟ ᱱᱤᱨᱵᱟᱪᱚᱱ ᱦᱩᱭ ᱟᱠᱟᱱᱟ᱾ ᱟᱫᱚ ᱱᱮᱜᱼᱮ ᱱᱤᱭᱟᱹ 52 ᱥᱟᱞ ᱯᱨᱚᱛᱷᱚᱢ ᱞᱳᱠᱥᱚᱵᱷᱟ ᱱᱤᱨᱵᱟᱪᱚᱱ ᱠᱷᱚᱱ ᱮᱦᱚᱵ ᱠᱟᱛᱮ ᱱᱤᱛ ᱫᱷᱟᱹᱵᱤᱡ ᱯᱚᱨᱡᱚᱱᱛᱚ ᱞᱳᱠᱥᱚᱵᱷᱟ ᱨᱮ ᱟᱨ ᱵᱤᱫᱷᱟᱱ ᱥᱚᱵᱷᱟ ᱨᱮ ᱟᱵᱚᱨᱮᱱ ᱦᱚᱲ ᱫᱚᱠᱚ ᱱᱤᱨᱵᱟᱪᱤᱛᱚ ᱟᱠᱟᱱ ᱜᱮᱭᱟ᱾ ᱟᱭᱢᱟ ᱱᱮᱛᱟ, ᱢᱚᱱᱛᱨᱤ, ᱮᱢᱮᱞᱮ ᱠᱚᱠᱚ ᱦᱩᱭ ᱟᱠᱟᱱᱟ ᱟᱨ ᱱᱟᱱᱟ ᱵᱤᱫᱷᱤ ᱯᱚᱫ ᱨᱮᱠᱚ ᱫᱩᱲᱩᱵ ᱟᱠᱟᱱᱟ᱾ ᱢᱮᱱᱠᱷᱟᱱ ᱡᱟᱦᱟᱸᱭ ᱠᱚ ᱨᱟᱡᱽᱱᱤᱛᱤ ᱛᱟᱞᱟᱛᱮ ᱚᱱᱟ ᱡᱟᱭᱜᱟ ᱨᱮᱠᱚ ᱱᱤᱨᱵᱟᱪᱤᱛᱚᱜ ᱠᱟᱱᱟ, ᱟᱵᱚ ᱵᱚᱱ ᱧᱮᱞᱮᱫ ᱠᱚᱣᱟ ᱡᱮ ᱥᱟᱱᱛᱟᱲ ᱟᱹᱫᱤᱵᱟᱹᱥᱤ ᱠᱚ ᱫᱩᱠ ᱦᱟᱨᱠᱮᱛ ᱥᱟᱥᱮᱛ ᱱᱚᱜᱼᱚ ᱱᱚᱣᱟ ᱛᱟᱞᱟ ᱨᱮᱠᱚ ᱧᱩᱨ ᱟᱠᱟᱱ ᱨᱮᱦᱚᱸ, ᱩᱱᱠᱩ ᱫᱚ ᱵᱳᱵᱟ ᱜᱮ ᱦᱮᱱᱟᱜ ᱠᱚᱣᱟ, ᱩᱱᱠᱩ ᱫᱚ ᱵᱟᱠᱚ ᱨᱚᱲ ᱠᱟᱱᱟ᱾ ᱟᱨ ᱟᱨ ᱟᱵᱚᱱᱟᱜ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱟᱹᱭᱫᱟᱹᱨ, ᱱᱚᱜᱼᱚ ᱱᱚᱣᱟ ᱟᱹᱭᱫᱟᱹᱨ ᱠᱚ ᱧᱟᱢ ᱠᱮᱫᱟ ᱥᱮ ᱵᱟᱠᱚ ᱧᱟᱢ ᱠᱮᱫᱟ, ᱱᱚᱜᱼᱚ ᱱᱚᱣᱟ ᱨᱮᱱᱟᱜ ᱠᱷᱚᱡᱽ ᱛᱚᱞᱟᱥ ᱦᱚᱸ ᱩᱱᱠᱩᱣᱟᱜ ᱫᱚᱦᱚ ᱨᱮᱱᱟᱜ ᱯᱨᱚᱭᱳᱡᱚᱱ ᱜᱮ ᱵᱟᱠᱚ ᱢᱚᱱᱮᱭᱮᱫᱟ᱾ ᱟᱫᱚ ᱨᱟᱡᱽᱱᱤᱛᱤ ᱛᱮᱢᱟ ᱚᱱᱮ ᱚᱱᱠᱟ ᱵᱤᱫᱷᱟᱱ ᱥᱚᱵᱷᱟ ᱨᱮ ᱪᱟᱞᱟᱣ ᱠᱟᱛᱮ ᱠᱚ ᱛᱷᱤᱨ ᱠᱚᱜᱼᱟ, ᱞᱳᱠ ᱥᱚᱵᱷᱟ ᱨᱮ ᱪᱟᱞᱟᱣ ᱠᱟᱛᱮ ᱠᱚ ᱛᱷᱤᱨ ᱠᱚᱜᱼᱟ᱾ ᱟᱫᱚ ᱱᱩᱠᱩ ᱜᱮ ᱡᱩᱫᱤ ᱦᱩᱭᱩᱜ ᱠᱟᱱᱟ ᱟᱵᱚ ᱵᱷᱳᱴ ᱠᱟᱛᱮ ᱵᱚᱱ ᱡᱤᱛᱟᱹᱣ ᱠᱚᱣᱟ, ᱟᱫᱚ ᱩᱱᱠᱩᱣᱟᱜ ᱠᱟᱹᱢᱤ ᱫᱚ ᱦᱩᱭᱩᱜ ᱠᱟᱱᱟ ᱩᱱᱠᱩ ᱡᱟᱦᱟᱸᱭ ᱦᱩᱭᱩᱜ ᱠᱟᱱᱟ ᱪᱷᱟᱹᱛᱤᱠ ᱨᱟᱡᱽᱟᱹᱨᱤ ᱫᱚᱞ ᱦᱮᱱᱟᱜ ᱠᱚᱣᱟ, ᱩᱱᱠᱩ ᱥᱚᱱᱛᱩᱥᱴᱚ ᱜᱮ ᱩᱱᱠᱩᱣᱟᱜ ᱠᱟᱹᱢᱤ ᱫᱚ ᱦᱤᱡᱩᱜ ᱠᱟᱱ ᱫᱤᱱ ᱨᱮ ᱟᱠᱚᱣᱟᱜ ᱯᱚᱫ ᱠᱚ ᱥᱟᱵ ᱫᱚᱦᱚ ᱫᱟᱲᱮᱭᱟᱜ ᱢᱟ᱾ ᱚᱨᱛᱷᱟᱛ ᱱᱚᱝᱠᱟᱛᱮ ᱥᱟᱱᱛᱟᱲ ᱟᱹᱫᱤᱵᱟᱹᱥᱤ ᱠᱚ ᱞᱟᱹᱜᱤᱫ ᱫᱚ ᱵᱟᱠᱚ ᱨᱚᱲ ᱠᱟᱱᱟ᱾ ᱟᱨ ᱚᱱᱟ ᱠᱷᱟᱹᱛᱤᱨ ᱜᱮ ᱚᱨᱟᱡᱽᱱᱳᱭᱛᱤᱠ ᱟᱱᱫᱳᱞᱚᱱ ᱛᱟᱞᱟᱛᱮ ᱡᱟᱦᱟᱸ ᱨᱮᱜᱮ ᱥᱟᱱᱛᱟᱲ ᱟᱹᱫᱤᱵᱟᱹᱥᱤ ᱫᱩᱠ ᱦᱟᱨᱠᱮᱛ ᱥᱟᱥᱮᱛ ᱦᱩᱭᱩᱜ ᱠᱟᱱᱟ, ᱚᱱᱟ ᱫᱚ ᱢᱚᱱᱤᱯᱩᱨ ᱨᱮ ᱦᱩᱭ ᱦᱚᱪᱚᱱ, ᱚᱱᱟ ᱫᱚ ᱢᱟᱞᱫᱟ ᱨᱮ ᱦᱩᱭ ᱦᱚᱪᱚᱱ, ᱚᱱᱟ ᱫᱚ ᱟᱥᱟᱢ ᱨᱮ ᱦᱩᱭ ᱦᱚᱪᱚᱱ, ᱡᱟᱦᱟᱸ ᱨᱮᱜᱮ ᱦᱩᱭᱩᱜ ᱠᱟᱱᱟ, ᱫᱤᱥᱚᱢ ᱟᱹᱫᱤᱵᱟᱹᱥᱤ ᱜᱟᱶᱛᱟ ᱫᱚ ᱞᱟᱹᱲᱦᱟᱹᱭ ᱟᱱᱫᱳᱞᱚᱱ ᱛᱟᱞᱟᱨᱮ ᱦᱮᱱᱟᱭᱟ, ᱱᱚᱣᱟ ᱨᱮᱱᱟᱜ ᱯᱨᱚᱛᱤᱵᱟᱫ ᱫᱟ᱾ ᱟᱫᱚ ᱚᱱᱟ ᱦᱚᱛᱮᱡ ᱛᱮᱜᱮ ᱦᱩᱭᱩᱜ ᱠᱟᱱᱟ ᱚᱨᱟᱡᱽᱱᱳᱭᱛᱤᱠ ᱱᱚᱜᱼᱚ ᱱᱚᱣᱟ ᱡᱟᱦᱟᱸ ᱥᱚᱝᱜᱚᱴᱷᱚᱱ, ᱱᱚᱜᱼᱚ ᱱᱚᱣᱟ ᱛᱟᱞᱟᱛᱮ ᱞᱟᱹᱲᱦᱟᱹᱭ ᱟᱱᱫᱳᱞᱚᱱ ᱛᱟᱞᱟᱛᱮ ᱥᱚᱨᱠᱟᱨ ᱵᱟᱲᱟᱭ ᱦᱚᱪᱚ ᱥᱮ ᱥᱚᱨᱠᱟᱨ ᱞᱟᱲᱟᱣ ᱦᱚᱪᱚ, ᱱᱚᱣᱟ ᱫᱚ ᱦᱩᱭᱩᱜ ᱠᱟᱱᱟ ᱥᱚᱢᱵᱷᱚᱵ ᱦᱩᱭᱩᱜ ᱠᱟᱱᱟ, ᱨᱟᱡᱽᱟᱹᱨᱤ ᱛᱟᱞᱟ ᱛᱮᱫᱚ ᱵᱟᱝ ᱦᱩᱭᱩᱜᱼᱟ᱾ ᱮᱠᱟᱞ ᱜᱚᱢᱠᱮ, ᱟᱢᱟᱜ ᱢᱤᱫᱴᱮᱱ ᱚᱱᱟ ᱡᱩᱠᱛᱤ ᱦᱚᱸ ᱴᱷᱤᱠᱟᱹᱱ ᱜᱮᱭᱟ᱾ ᱟᱫᱚ ᱱᱚᱰᱮ ᱥᱚᱢᱢᱮᱞᱚᱱ ᱤᱫᱤ ᱠᱟᱛᱮ ᱞᱟᱝ ᱨᱚᱯᱚᱲ ᱜᱟᱯᱟᱞᱢᱟᱨᱟᱣ᱾ ᱟᱨᱚ ᱢᱤᱫᱴᱮᱱ ᱡᱩᱠᱛᱤ, ᱚᱱᱟ ᱫᱚ ᱦᱩᱭᱩᱜ ᱠᱟᱱᱟ ᱱᱤᱭᱟᱹ, ᱜᱚᱴᱟ ᱨᱟᱡᱽᱡᱚ ᱨᱮ ᱦᱩᱭᱩᱜ ᱠᱟᱱᱟ ᱟᱵᱚ ᱡᱟᱦᱟᱸᱭ ᱠᱚ ᱨᱟᱡᱽᱟᱹᱨᱤ ᱨᱮᱱᱟᱜ ᱠᱟᱛᱷᱟ ᱵᱚᱱ ᱞᱟᱹᱭᱫᱟ, ᱪᱷᱟᱹᱛᱤᱠ ᱨᱟᱡᱽᱟᱹᱨᱤ ᱛᱟᱞᱟ ᱨᱮᱵᱚᱱ ᱪᱟᱞᱟᱣ ᱞᱮᱱᱠᱷᱟᱱ ᱛᱟᱦᱚᱞᱮ ᱦᱩᱭᱩᱜ ᱠᱟᱱᱟ ᱡᱮᱢᱚᱱ ᱵᱷᱟᱵᱛᱮ ᱫᱚᱥᱟ ᱦᱩᱭᱩᱜ ᱠᱟᱱᱟ ᱟᱵᱚᱨᱮᱱ ᱮᱢᱮᱞᱮ ᱮᱢᱯᱤ ᱠᱚᱣᱟᱜ, ᱚᱱᱠᱟ ᱜᱮ ᱦᱩᱭᱩᱜ ᱛᱟᱵᱚᱱᱟ᱾ ᱟᱨ ᱟᱵᱚ ᱡᱩᱫᱤ ᱯᱨᱤᱛᱷᱚᱠ ᱵᱷᱟᱵᱛᱮ ᱥᱟᱱᱛᱟᱲ ᱟᱹᱫᱤᱵᱟᱹᱥᱤ ᱠᱚᱣᱟᱜ ᱵᱚᱱ ᱠᱟᱹᱢᱤᱭᱟ, ᱥᱟᱱᱛᱟᱲ ᱟᱹᱫᱤᱵᱟᱹᱥᱤ ᱠᱚᱣᱟᱜ ᱵᱚᱱ ᱫᱟᱹᱵᱤᱭᱟ, ᱟᱨ ᱱᱚᱜᱼᱚ ᱱᱚᱣᱟ ᱛᱟᱞᱟᱛᱮ ᱨᱟᱡᱽᱟᱹᱨᱤ ᱱᱤᱨᱵᱟᱪᱚᱱ ᱨᱮ ᱚᱝᱥᱚᱜᱨᱚᱦᱚᱱ ᱛᱟᱞᱟᱛᱮ ᱦᱩᱭᱩᱜ ᱠᱟᱱᱟ ᱵᱤᱫᱷᱟᱭᱚᱠᱚᱜᱼᱟ ᱵᱚᱱ ᱥᱮ ᱮᱢᱮᱞᱮ ᱟᱵᱚᱱ, ᱱᱚᱜᱼᱚ ᱱᱚᱣᱟ ᱡᱟᱭᱜᱟ ᱜᱮ ᱵᱟᱹᱱᱩᱜ ᱛᱟᱵᱚᱱᱟ᱾ ᱢᱤᱫᱴᱟᱝ ᱵᱟᱨᱭᱟ ᱞᱳᱠᱥᱚᱵᱷᱟ ᱥᱮ ᱵᱤᱫᱷᱟᱱᱥᱚᱵᱷᱟ ᱠᱮᱱᱫᱨᱚ ᱦᱩᱭ ᱫᱟᱲᱮᱭᱟᱜᱼᱟ ᱡᱟᱦᱟᱸ ᱥᱚᱝᱠᱷᱟ ᱜᱚᱨᱤᱥᱴᱷᱚ ᱦᱮᱱᱟᱜ ᱵᱚᱱᱟ, ᱚᱱᱟ ᱫᱚ ᱡᱷᱟᱲᱠᱷᱚᱸᱰ ᱨᱮ ᱥᱚᱢᱵᱷᱚᱵ, ᱚᱱᱟ ᱫᱚ ᱦᱩᱭᱩᱜ ᱠᱟᱱᱟ ᱢᱮᱫᱽᱱᱟᱯᱩᱨ ᱥᱮ ᱯᱩᱨᱩᱞᱤᱭᱟ ᱢᱤᱫᱴᱟᱝ ᱵᱟᱨᱭᱟ ᱠᱮᱱᱫᱨᱚ ᱨᱮ ᱥᱚᱢᱵᱷᱚᱵ᱾ ᱠᱤᱱᱛᱩ ᱜᱚᱴᱟ ᱨᱟᱡᱽᱡᱚ ᱨᱮᱱᱟᱜ ᱡᱩᱫᱤ ᱵᱚᱱ ᱵᱤᱪᱟᱹᱨᱟ, ᱛᱟᱦᱚᱞᱮ ᱟᱵᱚ ᱫᱚ ᱦᱩᱭᱩᱜ ᱠᱟᱱᱟ 10 ᱠᱷᱚᱱ 12% ᱦᱚᱲ ᱦᱮᱱᱟᱜ ᱵᱚᱱᱟ, ᱟᱹᱫᱤᱵᱟᱹᱥᱤ ᱦᱮᱱᱟᱜ ᱵᱚᱱᱟ᱾ ᱛᱟ 10 ᱠᱷᱚᱱ 12% ᱱᱚᱜᱼᱚ ᱱᱚᱣᱟ ᱟᱹᱫᱤᱵᱟᱹᱥᱤ ᱟᱵᱚ ᱵᱚᱱ ᱡᱩᱢᱤᱫᱚᱜᱼᱟ, ᱡᱩᱢᱤᱫ ᱠᱟᱛᱮ ᱵᱚᱱ ᱨᱟᱡᱽᱱᱤᱛᱤᱭᱟ᱾ ᱟᱫᱚ ᱱᱚᱜᱼᱚ ᱱᱚᱣᱟ ᱨᱟᱡᱽᱱᱤᱛᱤ ᱛᱮ ᱚᱠᱟ ᱵᱤᱫᱷᱟᱱ ᱥᱚᱵᱷᱟ ᱵᱚᱱ ᱧᱟᱢᱟ, ᱚᱠᱟ ᱞᱳᱠ ᱥᱚᱵᱷᱟ ᱵᱚᱱ ᱧᱟᱢᱟ? ᱚᱠᱟ ᱨᱮᱦᱚᱸ ᱵᱟᱵᱚᱱ ᱡᱤᱛᱟᱹᱣ ᱫᱟᱲᱮᱭᱟᱜᱼᱟ᱾ ᱟᱨ ᱡᱩᱫᱤ ᱡᱤᱛᱟᱹᱣ ᱦᱩᱭᱩᱜ ᱛᱟᱵᱚᱱ ᱠᱷᱟᱡ, ᱛᱟᱦᱚᱞᱮ ᱦᱩᱭᱩᱜ ᱠᱟᱱᱟ ᱮᱴᱟᱜ ᱪᱷᱟᱹᱛᱤᱠ ᱡᱟᱹᱛᱤ ᱡᱟᱦᱟᱸ ᱨᱟᱡᱽᱟᱹᱨᱤ, ᱚᱱᱟ ᱫᱚᱞ ᱥᱟᱝ ᱟᱵᱚ ᱦᱩᱭᱩᱜ ᱠᱟᱱᱟ ᱥᱚᱢᱡᱷᱚᱛᱟ ᱦᱩᱭᱩᱜ ᱛᱟᱵᱚᱱᱟ᱾ ᱟᱫᱚ ᱥᱚᱢᱡᱷᱚᱛᱟ ᱛᱟᱞᱟᱛᱮ ᱛᱟᱦᱚᱞᱮ ᱟᱠᱚ ᱠᱤᱪᱷᱩ ᱟᱥᱚᱱ ᱟᱲᱟᱜ ᱟᱠᱚ ᱦᱩᱭᱩᱜᱼᱟ, ᱩᱱᱠᱩ ᱫᱚ ᱦᱩᱭᱩᱜ ᱠᱟᱱᱟ ᱟᱵᱚ ᱥᱟᱱᱛᱟᱲ ᱠᱚ ᱩᱱᱠᱩ ᱵᱷᱳᱴ ᱠᱚ ᱮᱢᱟ ᱠᱚᱣᱟ, ᱟᱨ ᱟᱵᱚ ᱦᱩᱭᱩᱜ ᱠᱟᱱᱟ ᱠᱤᱪᱷᱩ ᱟᱥᱚᱱ ᱠᱚ ᱟᱲᱟᱜ ᱟᱵᱚᱱᱟ, ᱟᱵᱚ ᱦᱩᱭᱩᱜ ᱠᱟᱱᱟ ᱵᱷᱳᱴ ᱠᱚ ᱮᱢᱟ ᱵᱚᱱᱟ ᱫᱤᱠᱩ ᱠᱚ᱾ ᱠᱤᱱᱛᱩ ᱱᱚᱰᱮ ᱦᱩᱭᱩᱜ ᱠᱟᱱᱟ ᱫᱤᱠᱩ ᱠᱚᱫᱚ ᱟᱵᱚ ᱵᱷᱳᱴ ᱵᱟᱠᱚ ᱮᱢᱟ ᱵᱚᱱᱟ, ᱡᱮᱦᱮᱛᱩ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱣᱟᱜ ᱫᱟᱹᱵᱤ ᱥᱟᱢᱟᱝ ᱨᱮ ᱫᱚᱦᱚ ᱠᱟᱛᱮ ᱟᱵᱚᱣᱟᱜ ᱞᱟᱹᱲᱦᱟᱹᱭ ᱟᱱᱫᱳᱞᱚᱱ᱾ ᱥᱮ ᱚᱱᱠᱟ ᱥᱚᱢᱡᱷᱚᱛᱟ ᱛᱮᱦᱚᱸ ᱟᱵᱚ ᱚᱠᱟ ᱡᱟᱭᱜᱟ ᱨᱮᱦᱚᱸ ᱥᱚᱝᱠᱷᱟ ᱜᱚᱨᱤᱥᱴᱷᱚ ᱵᱟᱵᱚᱱ ᱧᱟᱢᱟ, ᱡᱮ ᱦᱩᱭᱩᱜ ᱠᱟᱱᱟ ᱢᱤᱫᱴᱟᱝ MLA ᱥᱮ ᱢᱤᱫᱴᱟᱝ MP ᱟᱵᱚ ᱯᱟᱦᱴᱟ ᱠᱷᱚᱱ ᱫᱟᱲᱮ ᱠᱟᱛᱮ ᱵᱤᱫᱷᱟᱱ ᱥᱚᱵᱷᱟ ᱨᱮ ᱨᱚᱲᱟᱭ, ᱞᱳᱠ ᱥᱚᱵᱷᱟ ᱨᱮ ᱨᱚᱲᱟᱭ, ᱱᱚᱜᱼᱚ ᱱᱚᱝᱠᱟᱱ ᱠᱷᱮᱛᱨᱚ ᱵᱟᱹᱱᱩᱜᱼᱟ᱾ ᱟᱫᱚ ᱚᱱᱟ ᱠᱷᱟᱹᱛᱤᱨ ᱵᱤᱠᱚᱞᱯᱚ ᱨᱟᱥᱛᱟ, ᱵᱤᱠᱚᱞᱯᱚ ᱨᱟᱥᱛᱟ ᱫᱚ ᱚᱨᱟᱡᱽᱱᱳᱭᱛᱤᱠ, ᱢᱟᱱᱮ ᱥᱟᱱᱟᱢ ᱥᱟᱱᱛᱟᱲ ᱠᱚ ᱢᱤᱫᱴᱷᱮᱡ ᱡᱟᱣᱨᱟ ᱠᱟᱛᱮ, ᱩᱱᱤ ᱫᱚ ᱛᱨᱤᱱᱢᱩᱞᱮ ᱦᱩᱭ ᱫᱟᱲᱮᱭᱟᱜᱼᱟ, ᱩᱱᱤ ᱫᱚ BJP ᱦᱩᱭ ᱫᱟᱲᱮᱭᱟᱜᱼᱟᱭ, ᱩᱱᱤ ᱫᱚ ᱡᱷᱟᱲᱠᱷᱚᱸᱰ ᱯᱟᱨᱴᱤ ᱨᱮᱱ ᱢᱮᱢᱵᱟᱨᱮ ᱦᱩᱭ ᱫᱟᱲᱮᱭᱟᱜᱼᱟ᱾ ᱡᱟᱦᱟᱸ ᱯᱟᱨᱴᱤ ᱨᱮᱱ ᱢᱮᱢᱵᱟᱨ ᱜᱮ ᱟᱢ ᱫᱚ ᱥᱟᱱᱛᱟᱲ ᱠᱟᱱᱟᱢ, ᱫᱮᱞᱟ ᱦᱩᱭᱩᱜ ᱠᱟᱱᱟ ᱥᱟᱱᱛᱟᱲᱟᱜ ᱯᱚᱠᱠᱷᱮ ᱞᱟᱹᱲᱦᱟᱹᱭ ᱢᱮ᱾ ᱟᱨ ᱱᱚᱜᱼᱚ ᱱᱚᱣᱟ ᱞᱟᱹᱲᱦᱟᱹᱭ ᱡᱩᱫᱤ ᱟᱵᱚ ᱜᱚᱴᱟ ᱨᱟᱡᱽᱡᱚ ᱨᱮ ᱥᱟᱱᱟᱢ ᱥᱟᱱᱛᱟᱲ ᱠᱚᱵᱚᱱ ᱡᱩᱢᱤᱫ ᱫᱟᱲᱮᱭᱟᱜᱼᱟ, ᱛᱟᱦᱞᱮ ᱡᱮᱠᱳᱱᱳ ᱢᱩᱦᱩᱨᱛᱮ ᱨᱟᱡᱽᱡᱚ ᱨᱮ ᱥᱤᱫᱽᱫᱷᱟᱱᱛᱚ ᱦᱟᱛᱟᱣ ᱵᱚᱱ ᱨᱟᱡᱽᱡᱚ ᱥᱚᱨᱠᱟᱨ ᱵᱚᱱ ᱵᱟᱫᱽᱫᱷᱚ ᱫᱟᱲᱮᱭᱟᱭᱟ ᱥᱮ ᱠᱮᱱᱫᱨᱚ ᱥᱚᱨᱠᱟᱨ ᱵᱚᱱ ᱵᱟᱫᱽᱫᱷᱚ ᱫᱟᱲᱮᱭᱟᱭᱟ᱾ ᱚᱱᱟ ᱦᱚᱛᱮᱡ ᱛᱮᱜᱮ ᱫᱤᱥᱚᱢ ᱟᱹᱫᱤᱵᱟᱹᱥᱤ ᱜᱟᱶᱛᱟ ᱫᱚ ᱚᱨᱟᱡᱽᱱᱳᱭᱛᱤᱠ ᱥᱚᱝᱜᱚᱴᱷᱚᱱ ᱜᱮ ᱠᱷᱩᱵ ᱫᱟᱲᱮᱭᱟᱱ ᱥᱚᱝᱜᱚᱴᱷᱚᱱᱮ ᱢᱚᱱᱮᱭᱮᱫᱟ᱾ ᱱᱚᱣᱟ ᱛᱮᱜᱮ ᱟᱵᱚᱣᱟᱜ ᱦᱩᱭᱩᱜ ᱠᱟᱱᱟ ᱡᱟᱦᱟᱸ ᱟᱹᱭᱫᱟᱹᱨ ᱠᱚ, ᱱᱚᱜᱼᱚ ᱱᱚᱣᱟ ᱠᱚᱵᱚᱱ ᱟᱹᱫᱟᱹᱭ ᱫᱟᱲᱮᱭᱟᱜᱼᱟ ᱥᱮ ᱟᱵᱚᱱᱟᱜ ᱦᱩᱭᱩᱜ ᱠᱟᱱᱟ ᱟᱭ ᱩᱱᱱᱚᱛᱤ ᱦᱩᱭᱩᱜᱼᱟ᱾ ᱨᱟᱡᱽᱡᱚ ᱥᱚᱢᱢᱮᱞᱚᱱ ᱨᱮ ᱚᱠᱟ ᱞᱮᱠᱟ ᱦᱚᱲ ᱠᱚ ᱡᱟᱣᱨᱟ ᱫᱟᱲᱮᱭᱟᱜ ᱛᱟᱯᱮᱭᱟ? ᱚᱸᱰᱮ ᱠᱤ ᱱᱟᱣᱟ ᱡᱟᱦᱟᱸᱭ ᱠᱚ ᱥᱚᱦᱮᱫ ᱠᱚ ᱜᱟᱶᱛᱟ ᱨᱮᱠᱚ ᱥᱚᱦᱮᱫ ᱫᱟᱲᱮᱭᱟᱜᱼᱟ? ᱦᱮᱸ, ᱚᱱᱟ ᱞᱟᱹᱜᱤᱫ ᱦᱩᱭᱩᱜ ᱠᱟᱱᱟ ᱢᱤᱫᱴᱟᱝ ᱫᱤᱱ ᱱᱤᱨᱫᱷᱟᱨᱤᱛᱚ ᱟᱠᱟᱱᱟ, ᱚᱱᱟ ᱫᱚ 9 ᱛᱟᱹᱨᱤᱠᱷ᱾ ᱚᱱᱟ 9 ᱛᱟᱹᱨᱤᱠᱷ ᱨᱮᱫᱚ ᱦᱩᱭᱩᱜ ᱠᱟᱱᱟ ᱡᱟᱦᱟᱸ ᱴᱷᱤᱠ ᱦᱩᱭ ᱠᱟᱱᱟ, ᱚᱱᱟ ᱫᱚ ᱚᱵᱷᱚᱱᱛᱚᱨᱤᱱ ᱜᱟᱞᱢᱟᱨᱟᱣ ᱛᱚ, ᱡᱟᱦᱟᱸᱭ ᱠᱚ ᱦᱩᱭᱩᱜ ᱠᱟᱱᱟ ᱜᱟᱶᱛᱟ ᱨᱮᱱ ᱯᱨᱚᱛᱤᱱᱤᱫᱷᱤ, ᱢᱟᱱᱮ ᱮᱠᱵᱟᱨᱮ ᱜᱷᱚᱱᱤᱥᱴᱷᱚ ᱯᱨᱚᱛᱤᱱᱤᱫᱷᱤ ᱡᱟᱦᱟᱸᱭ ᱠᱟᱹᱢᱤ ᱛᱟᱞᱟᱨᱮ ᱦᱮᱱᱟᱜ ᱠᱚᱣᱟ, ᱱᱩᱠᱩ ᱟᱛᱮᱫ ᱜᱮ ᱦᱩᱭᱩᱜ ᱠᱟᱱᱟ ᱚᱱᱟ 9 ᱛᱟᱹᱨᱤᱠᱷ ᱨᱮᱫᱚ ᱚᱱᱟ ᱥᱚᱢᱢᱮᱞᱚᱱ ᱨᱮᱱᱟᱜ ᱯᱳᱭᱞᱳ ᱫᱷᱟᱯ ᱨᱮᱱᱟᱜ ᱜᱟᱞᱢᱟᱨᱟᱣ ᱫᱚ ᱦᱩᱭᱩᱜ ᱠᱟᱱᱟ ᱠᱩᱨᱩᱢᱩᱴᱩ ᱟᱠᱟᱱᱟ᱾ ᱟᱫᱚ ᱞᱟᱹᱭ ᱵᱟᱝ ᱜᱟᱱᱚᱜᱼᱟ ᱡᱮ ᱦᱩᱭᱩᱜ ᱠᱟᱱᱟ ᱚᱵᱷᱚᱱᱛᱚᱨ ᱨᱮᱱᱟᱜ ᱠᱟᱹᱢᱤ ᱠᱟᱨᱡᱚ ᱛᱟᱞᱟᱛᱮ ᱚᱠᱟᱴᱟᱜ ᱵᱟᱹᱲᱤᱡ ᱟᱠᱟᱱᱟ, ᱚᱠᱟᱴᱟᱜ ᱵᱷᱟᱹᱜᱤ ᱟᱠᱟᱱᱟ, ᱱᱚᱜᱼᱚ ᱱᱚᱣᱟ ᱠᱚ ᱚᱵᱷᱚᱱᱛᱚᱨ ᱨᱮᱱᱟᱜ ᱵᱤᱥᱚᱭ ᱠᱚ ᱜᱟᱞᱢᱟᱨᱟᱣ ᱦᱩᱭᱩᱜᱼᱟ᱾ ᱟᱫᱚ ᱚᱱᱟ ᱦᱚᱛᱮᱡ ᱛᱮ ᱡᱟᱦᱟᱸᱭ ᱠᱚ ᱢᱮᱢᱵᱟᱨ ᱠᱚ ᱩᱱᱠᱩ ᱟᱛᱮᱫ ᱜᱮ ᱦᱩᱭᱩᱜ ᱠᱟᱱᱟ 9 ᱛᱟᱹᱨᱤᱠᱷ ᱨᱮᱱᱟᱜ ᱥᱚᱢᱢᱮᱞᱚᱱ ᱫᱚ ᱦᱩᱭᱩᱜᱼᱟ᱾ ᱟᱨ ᱦᱩᱭᱩᱜ ᱠᱟᱱᱟ 10 ᱛᱟᱹᱨᱤᱠᱷ ᱨᱮᱫᱚ ᱦᱩᱭᱩᱜ ᱠᱟᱱᱟ ᱟᱨᱚ ᱡᱟᱦᱟᱸᱭ ᱦᱩᱭᱩᱜ ᱠᱟᱱᱟ ᱜᱟᱛᱮ ᱜᱟᱶᱛᱟ ᱠᱚ ᱦᱮᱱᱟᱜ ᱠᱚᱣᱟ, ᱥᱩᱨ ᱥᱩᱯᱩᱨ ᱨᱮᱱ ᱡᱟᱦᱟᱸᱭ ᱦᱩᱭᱩᱜ ᱠᱟᱱᱟ ᱯᱚᱨᱤᱪᱤᱛᱤ ᱧᱩᱛᱩᱢᱟᱞᱟ ᱦᱚᱲ ᱦᱮᱱᱟᱜ ᱠᱚᱣᱟ, ᱱᱩᱠᱩ ᱠᱚ ᱱᱮᱛᱟ ᱠᱚ ᱱᱚᱜᱼᱚ ᱱᱚᱣᱟ ᱦᱩᱭᱩᱜ ᱠᱟᱱᱟ ᱱᱮᱣᱛᱟ ᱠᱟᱛᱮᱫ ᱡᱟᱛᱮ ᱤᱱᱟᱹ ᱫᱤᱱ ᱨᱮ ᱥᱮᱴᱮᱨ ᱛᱟᱦᱮᱸ ᱠᱟᱛᱮᱫ ᱜᱟᱶᱛᱟ ᱠᱚ ᱥᱟᱹᱠᱷᱤ ᱥᱚᱵᱷᱟᱭ ᱢᱟ ᱥᱮ ᱜᱟᱶᱛᱟ ᱨᱮᱱᱟᱜ ᱡᱟᱦᱟᱸ ᱦᱮᱞᱢᱮᱞ ᱱᱚᱜᱼᱚ ᱱᱚᱣᱟ ᱱᱚᱣᱟ ᱠᱚ ᱧᱮᱞ ᱥᱟᱸᱜᱮ ᱢᱟ, ᱥᱮ ᱦᱩᱭᱩᱜ ᱠᱟᱱᱟ ᱟᱠᱚᱣᱟᱜ ᱨᱚᱲ ᱨᱚᱯᱚᱲ ᱛᱮᱦᱚᱸ ᱫᱤᱥᱚᱢ ᱟᱹᱫᱤᱵᱟᱹᱥᱤ ᱜᱟᱶᱛᱟ ᱦᱮᱞᱢᱮᱞ ᱟᱨᱚ ᱥᱟᱹᱠᱷᱤ ᱥᱚᱵᱷᱟᱜ ᱢᱟ, ᱱᱮᱜᱼᱮ ᱱᱤᱭᱟᱹ ᱠᱩᱨᱩᱢᱩᱴᱩ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱦᱟᱛᱟᱣ ᱦᱩᱭ ᱠᱟᱱᱟ᱾ ᱱᱚᱜᱼᱚᱭ ᱦᱟᱸᱜ ᱧᱮᱞᱚᱜ ᱠᱟᱱᱟ, ᱟᱹᱰᱤ ᱟᱭᱢᱟ ᱥᱚᱝᱜᱚᱴᱷᱚᱱ ᱢᱮᱱᱟᱜᱼᱟ ᱯᱚᱥᱪᱤᱢ ᱵᱟᱝᱞᱟ ᱯᱚᱱᱚᱛ ᱨᱮ, ᱟᱭᱢᱟ ᱟᱹᱫᱤᱵᱟᱹᱥᱤ ᱠᱚᱣᱟᱜ ᱟᱭᱢᱟ ᱜᱚᱱᱚ ᱥᱚᱝᱜᱚᱴᱷᱚᱱ ᱢᱮᱱᱟᱜᱼᱟ, ᱢᱮᱱᱠᱷᱟᱱ ᱦᱟᱱᱛᱮ ᱱᱟᱛᱮ ᱪᱷᱤᱛᱤᱨ ᱵᱤᱛᱤᱨ᱾ ᱟᱵᱚ ᱡᱩᱢᱤᱫᱚᱜ ᱨᱮᱱᱟᱜ ᱵᱚᱱ ᱪᱮᱥᱴᱟᱭᱮᱫᱟ, United Forum of All Adivasi Organization ᱯᱟᱥᱴᱟ ᱥᱮᱫ ᱠᱷᱚᱱᱟᱜ, ᱢᱮᱱᱠᱷᱟᱱ ᱚᱱᱠᱟ ᱵᱷᱟᱵᱛᱮ ᱡᱩᱢᱤᱫ ᱵᱟᱝ ᱦᱩᱭᱩᱜ ᱠᱟᱱᱟ᱾ ᱫᱤᱥᱚᱢ ᱟᱹᱫᱤᱵᱟᱹᱥᱤ ᱜᱟᱶᱛᱟ ᱦᱚᱸ ᱡᱟᱹᱱᱤᱡ ᱡᱩᱢᱤᱫ ᱨᱮᱱᱟᱜ ᱠᱟᱛᱷᱟ ᱜᱮᱭ ᱞᱟᱹᱭᱫᱟ᱾ ᱫᱤᱥᱩᱣᱟᱹ ᱠᱚ ᱥᱮ ᱧᱮᱧᱮᱞᱤᱭᱟᱹ ᱠᱚ ᱪᱮᱫ ᱥᱟᱸᱫᱮᱥᱮᱢ ᱮᱢᱟ ᱠᱚᱣᱟ ᱡᱩᱢᱤᱫᱚᱜ ᱵᱟᱠᱷᱨᱟ ᱛᱮ? ᱡᱩᱢᱤᱫᱚᱜ ᱵᱟᱠᱷᱨᱟ ᱛᱮᱫᱚ ᱱᱮᱜᱼᱮ ᱱᱤᱭᱟᱹ ᱜᱮ ᱦᱩᱭᱩᱜ ᱠᱟᱱᱟ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱱᱟᱢ ᱫᱤᱥᱚᱢ ᱦᱚᱲ ᱴᱷᱮᱱ ᱱᱮᱜᱼᱮ ᱱᱤᱭᱟᱹ ᱵᱟᱨᱛᱟ ᱜᱤᱧ ᱮᱢᱟ ᱡᱮ ᱜᱟᱶᱛᱟ ᱫᱚ ᱫᱤᱥᱚᱢ ᱨᱮ ᱟᱹᱰᱤ ᱩᱥᱛᱟᱹᱭ ᱦᱩᱭᱩᱜ ᱠᱟᱱᱟ ᱜᱟᱛᱮ ᱜᱟᱶᱛᱟ ᱥᱚᱝᱜᱚᱴᱷᱚᱱ ᱵᱮᱨᱮᱫ ᱨᱟᱠᱟᱵ ᱟᱠᱟᱱᱟ᱾ ᱟᱫᱚ ᱚᱠᱟ ᱜᱟᱶᱛᱟ ᱧᱩᱢ ᱠᱟᱛᱮ ᱫᱚ ᱵᱟᱹᱲᱛᱤ ᱠᱟᱭᱛᱮ ᱦᱩᱰᱤᱧ ᱥᱮ ᱢᱟᱨᱟᱝ ᱱᱚᱜᱼᱚ ᱱᱚᱣᱟ ᱫᱚ ᱦᱩᱭᱩᱜ ᱠᱟᱱᱟ ᱯᱨᱚᱭᱳᱡᱚᱱ ᱵᱟᱝ ᱤᱧ ᱢᱚᱱᱮᱭᱮᱫᱟ᱾ ᱡᱟᱦᱟᱸ ᱠᱟᱛᱷᱟ ᱞᱟᱹᱭ ᱛᱮᱱᱟᱜ ᱚᱱᱟ ᱠᱟᱛᱷᱟ ᱫᱚ ᱦᱩᱭᱩᱜ ᱠᱟᱱᱟ ᱱᱤᱭᱟᱹ, ᱡᱟᱦᱟᱸᱭ ᱦᱩᱭᱩᱜ ᱠᱟᱱᱟᱭ ᱨᱚᱲᱟᱭ, ᱡᱟᱦᱟᱸᱭ ᱜᱟᱶᱛᱟ ᱡᱟᱦᱟᱸ ᱠᱟᱛᱷᱟᱭ ᱞᱟᱹᱭᱫᱟ, ᱨᱚᱲ ᱮᱫᱟᱭ, ᱚᱱᱟ ᱠᱟᱹᱢᱤ ᱡᱩᱫᱤ ᱵᱟᱥᱛᱚᱵ ᱨᱮ ᱡᱩᱫᱤ ᱵᱟᱝ ᱧᱮᱞᱚᱜᱚᱜᱼᱟ, ᱛᱟᱦᱞᱮ ᱚᱱᱠᱟᱱ ᱜᱟᱶᱛᱟ ᱫᱚ ᱦᱩᱭᱩᱜ ᱠᱟᱱᱟ ᱫᱤᱥᱚᱢ ᱦᱚᱲ ᱠᱚ ᱡᱟᱛᱮ ᱟᱞᱚ ᱠᱚ ᱥᱚᱢᱚᱨᱛᱷᱚᱱ ᱢᱟ᱾ ᱟᱨ ᱡᱟᱦᱟᱸᱭ ᱜᱟᱶᱛᱟᱭ ᱠᱟᱹᱢᱤᱭᱟ, ᱩᱱᱤ ᱜᱟᱶᱛᱟ ᱜᱮ ᱦᱩᱭᱩᱜ ᱠᱟᱱᱟ ᱡᱟᱛᱮ ᱠᱚ ᱥᱚᱢᱚᱨᱛᱷᱚᱱ ᱮᱢᱟ᱾ ᱡᱩᱫᱤ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱠᱟᱹᱢᱤᱭᱟᱭ ᱵᱷᱟᱹᱜᱤ, ᱛᱟᱦᱞᱮ ᱫᱤᱥᱚᱢ ᱦᱚᱲ ᱚᱸᱰᱮ ᱥᱚᱢᱚᱨᱛᱷᱚᱱ ᱠᱚ ᱮᱢᱟ᱾ ᱟᱨ ᱡᱩᱫᱤ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱧᱩᱛᱩᱢ ᱞᱟᱹᱜᱤᱫ ᱜᱮ ᱛᱮᱭᱟᱨ ᱟᱠᱟᱱᱟ, ᱟᱨ ᱨᱚᱲ ᱜᱮ ᱨᱚᱲ ᱫᱟᱭ, ᱵᱟᱥᱛᱚᱵ ᱨᱮᱫᱚ ᱦᱩᱭᱩᱜ ᱠᱟᱱᱟ ᱡᱟᱦᱟᱸ ᱠᱚ ᱨᱚᱲ ᱫᱟ ᱚᱱᱟ ᱠᱚᱫᱚ ᱵᱟᱭ ᱠᱟᱹᱢᱤᱭᱮᱫᱟ, ᱛᱟᱦᱞᱮ ᱩᱱᱤ ᱜᱟᱶᱛᱟ ᱥᱚᱢᱚᱨᱛᱷᱚᱱ ᱨᱮᱱᱟᱜ ᱫᱚᱨᱠᱟᱨ ᱫᱚ ᱵᱟᱹᱱᱩᱜᱼᱟ᱾ ᱟᱫᱚ ᱜᱟᱶᱛᱟ ᱯᱟᱦᱴᱟ ᱠᱷᱚᱱ ᱱᱤᱭᱟᱹ ᱜᱮ ᱠᱟᱛᱷᱟ ᱫᱚ ᱦᱩᱭᱩᱜ ᱠᱟᱱᱟ ᱱᱤᱭᱟᱹ, ᱡᱮ ᱦᱩᱰᱤᱧ ᱢᱟᱨᱟᱝ ᱡᱟᱦᱟᱸ ᱛᱤᱱᱟᱹᱜ ᱜᱮ ᱜᱟᱛᱮ ᱜᱟᱶᱛᱟ ᱦᱮᱱᱟᱜ ᱠᱚᱣᱟ, ᱥᱟᱱᱟᱢ ᱠᱚᱴᱷᱮᱱ ᱜᱮ ᱱᱮᱦᱚᱨ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱯᱨᱤᱛᱷᱚᱠ ᱯᱨᱤᱛᱷᱚᱠ ᱵᱷᱟᱵᱛᱮ ᱛᱤᱱᱟᱹᱜ ᱵᱚᱱ ᱠᱟᱹᱢᱤᱭᱮᱫᱟ ᱥᱮ ᱵᱟᱵᱚᱱ ᱠᱟᱹᱢᱤᱭᱮᱫᱟ, ᱚᱱᱟ ᱫᱚ ᱦᱩᱭᱩᱜ ᱠᱟᱱᱟ ᱚᱱᱟ ᱱᱤᱡᱮᱥᱥᱚ ᱵᱮᱯᱟᱨ, ᱱᱤᱡᱮᱥᱥᱚ ᱯᱚᱨᱡᱟᱞᱳᱪᱚᱱᱟ ᱨᱮᱱᱟᱜ ᱵᱤᱥᱚᱭ᱾ ᱠᱤᱱᱛᱩ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱱᱤᱭᱟᱹ ᱱᱮᱦᱚᱨ ᱛᱟᱦᱮᱱᱟ ᱡᱮ ᱥᱟᱱᱟᱢ ᱜᱟᱛᱮ ᱜᱟᱶᱛᱟ ᱠᱚ ᱚᱱᱛᱚᱛᱚ ᱠᱚᱭᱮᱠᱴᱤ ᱫᱟᱹᱵᱤ ᱥᱟᱢᱟᱝ ᱨᱮ ᱫᱚᱦᱚ ᱠᱟᱛᱮ ᱢᱤᱫ ᱴᱷᱮᱡ ᱵᱚᱱ ᱡᱩᱢᱤᱫ ᱫᱟᱲᱮᱭᱟᱜ ᱢᱟ᱾ ᱡᱩᱢᱤᱫ ᱠᱟᱛᱮ ᱢᱤᱫᱴᱟᱝ ᱪᱮᱫ ᱞᱮᱠᱟ ᱦᱩᱭᱩᱜ ᱠᱟᱱᱟ ᱤᱭᱩᱱᱟᱭᱴᱮᱰ ᱯᱷᱨᱚᱢ ᱵᱮᱱᱟᱣ ᱟᱠᱟᱱᱟ, ᱱᱚᱜᱼᱚ ᱱᱚᱣᱟ ᱯᱷᱨᱚᱢ ᱡᱟᱛᱮ ᱦᱩᱭᱩᱜ ᱠᱟᱱᱟ ᱵᱚᱱ ᱫᱟᱲᱮ ᱵᱚᱱ ᱠᱮᱴᱮᱡ ᱫᱟᱲᱮᱭᱟᱜ ᱢᱟ᱾ ᱟᱨ ᱱᱚᱜᱼᱚ ᱱᱚᱣᱟ ᱪᱮᱛᱟᱱ ᱨᱮ ᱵᱷᱤᱛᱛᱤ ᱠᱟᱛᱮ ᱦᱟᱯᱮᱱ ᱫᱤᱱ ᱨᱮ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱟᱹᱭᱫᱟᱹᱨ, ᱡᱟᱦᱟᱸ ᱦᱩᱭᱩᱜ ᱠᱟᱱᱟ ᱮᱠᱷᱚᱱᱳ ᱵᱟᱠᱚ ᱧᱟᱢ ᱟᱠᱟᱫᱟ, ᱚᱱᱟ ᱠᱚ ᱡᱟᱛᱮ ᱵᱚᱱ ᱧᱟᱢ ᱫᱟᱲᱮᱭᱟᱜ ᱢᱟ᱾ ᱡᱟᱦᱟᱸ ᱠᱚᱨᱮ ᱮᱴᱠᱮᱴᱚᱬᱮ ᱜᱷᱚᱴᱟᱜ ᱠᱟᱱᱟ, ᱡᱟᱦᱟᱸ ᱠᱚᱨᱮ ᱱᱟᱦᱟᱪᱟᱨ ᱡᱩᱞᱩᱢ ᱦᱩᱭᱩᱜ ᱠᱟᱱᱟ, ᱱᱚᱜᱼᱚ ᱱᱚᱣᱟ ᱠᱚᱵᱚᱱ ᱡᱟᱸᱜᱮ ᱫᱟᱨᱟᱢ ᱫᱟᱲᱮᱭᱟᱜ ᱢᱟ ᱟᱨ ᱟᱵᱚᱱᱟᱜ ᱥᱟᱱᱟᱢ ᱟᱹᱭᱫᱟᱹᱨ ᱵᱚᱱ ᱧᱟᱢ ᱢᱟ᱾ ᱱᱚᱜᱼᱚ ᱱᱚᱣᱟ ᱠᱩᱨᱩᱢᱩᱴᱩ ᱞᱟᱹᱜᱤᱫ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱤᱛ ᱫᱷᱟᱹᱨᱤᱡ ᱵᱚᱱ ᱟᱸᱡᱚᱢ ᱠᱮᱫᱮᱭᱟ, ᱩᱱ ᱜᱷᱟᱹᱲᱤᱡ ᱵᱚᱱ ᱟᱸᱡᱚᱢ ᱠᱮᱫᱮᱭᱟ ᱢᱟᱱᱚᱛᱟᱱ ᱞᱚᱵᱟᱱ ᱦᱟᱸᱥᱫᱟᱜ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱜᱚᱢᱠᱮ᱾ ᱜᱚᱢᱠᱮ, ᱫᱟ ᱦᱩᱞ ᱱᱤᱭᱩᱡᱽ ᱯᱟᱦᱴᱟ ᱥᱮᱫ ᱠᱷᱚᱱᱟᱜ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾